ᱯᱩᱭᱞᱩ ᱨᱮ ᱥᱟᱱᱟᱢ ᱠᱚ ᱡᱚᱦᱟᱨ, ᱟᱨ ᱢᱤᱫᱴᱤᱡ ᱱᱚᱣᱟ ᱵᱷᱤᱰᱤᱭᱳ ᱨᱮ ᱟᱯᱮ ᱡᱚᱛᱚ ᱠᱚ ᱣᱮᱞᱠᱟᱢ᱾ ᱤᱧ ᱜᱮ ᱥᱩᱱᱤᱞ ᱟᱨ ᱧᱮᱞᱮᱫ ᱛᱤᱧᱟᱹ ᱯᱮ ᱟᱵᱚᱣᱟᱜ ᱱᱚᱣᱟ ᱟᱯᱱᱟᱨ ᱪᱮᱱᱮᱞ ᱚᱞ ᱥᱟᱱᱛᱟᱲᱤ ᱴᱤᱯᱥ᱾ ᱛᱚ ᱜᱟᱛᱮ ᱠᱚ, ᱤᱧ ᱞᱟᱹᱭ ᱞᱮᱫ ᱯᱮᱭᱟ ᱥᱮ ᱥᱟᱱᱛᱟᱲᱤ ᱴᱮᱠᱱᱤᱠᱮᱞ ᱫᱟᱫᱟ ᱪᱮᱱᱮᱞ ᱰᱤᱢᱚᱱᱤᱴᱟᱭᱡᱮᱥᱚᱱ ᱠᱟᱱᱟ᱾ ᱪᱮᱫ ᱠᱷᱟᱹᱛᱤᱨ ᱛᱮ ᱰᱤᱢᱚᱱᱤᱴᱟᱭᱡᱮᱥᱚᱱ ᱠᱟᱱᱟ, ᱚᱱᱟ ᱨᱮᱱᱟᱜ ᱠᱞᱩ ᱜᱮ ᱵᱟᱝ ᱧᱟᱢᱮᱫ ᱛᱟᱦᱮᱸᱫ᱾ ᱛᱚᱵᱮ ᱱᱤᱛᱚᱜ ᱫᱚ ᱯᱷᱟᱭᱱᱟᱞᱤ ᱤᱧ ᱠᱞᱩᱧ ᱧᱟᱢ ᱠᱟᱫᱟ᱾ ᱛᱚ ᱥᱟᱱᱛᱟᱲᱤ ᱴᱮᱠᱱᱤᱠᱮᱞ ᱫᱟᱫᱟ ᱥᱟᱞᱟᱜ ᱦᱚᱸ ᱨᱚᱯᱚᱲ ᱦᱩᱭ ᱠᱟᱱᱟ᱾ ᱮᱱ ᱨᱮᱦᱚᱸ ᱟᱡ ᱢᱤᱫᱴᱤᱡ ᱵᱷᱤᱰᱤᱭᱳ ᱟᱯᱞᱳᱰ ᱠᱟᱫᱟ ᱥᱟᱱᱛᱟᱲᱤ ᱴᱮᱠᱱᱤᱠᱮᱞ ᱪᱮᱱᱮᱞ ᱨᱮ᱾ ᱚᱱᱟ ᱵᱷᱤᱰᱤᱭᱳ ᱨᱮ ᱟᱡ ᱢᱮᱱ ᱠᱟᱫᱟ ᱡᱮ ᱪᱮᱫ ᱠᱷᱟᱹᱛᱤᱨ ᱛᱮ ᱪᱮᱱᱮᱞ ᱴᱟᱜ ᱴᱟᱨᱢᱤᱱᱮᱴ ᱠᱟᱱ ᱛᱟᱭᱟ ᱥᱮ ᱪᱮᱫ ᱠᱷᱟᱹᱛᱤᱨ ᱛᱮ ᱪᱮᱱᱮᱞ ᱴᱟᱜ, ᱢᱟᱱᱮ ᱪᱮᱫ ᱤᱧ ᱞᱟᱹᱭᱟ, ᱰᱤᱢᱚᱱᱤᱴᱟᱭᱡᱮᱥᱚᱱ ᱠᱟᱱᱟ᱾ ᱧᱮᱞ ᱢᱮ, ᱜᱟᱹᱞᱛᱤ ᱫᱚ ᱤᱧᱟᱹᱜ ᱦᱚᱸ ᱦᱩᱭᱩᱜ ᱜᱮᱭᱟ, ᱟᱢᱟᱜ ᱦᱚᱸ ᱦᱩᱭᱩᱜ ᱜᱮᱭᱟ, ᱱᱚᱝᱠᱟ ᱤᱧ ᱟᱢ ᱞᱮᱠᱟᱱ ᱟᱹᱰᱤ ᱟᱭᱢᱟ ᱠᱨᱤᱭᱮᱴᱟᱨ ᱦᱮᱱᱟᱜ ᱠᱚᱣᱟ ᱡᱮ ᱦᱩᱭᱩᱜᱼᱟ, ᱵᱟᱝ ᱦᱩᱭᱩᱜᱼᱟ ᱫᱚ ᱱᱚᱝᱠᱟ ᱠᱟᱛᱷᱟ ᱵᱟᱝ ᱠᱟᱱᱟ᱾ ᱛᱚ ᱦᱩᱭ ᱦᱚᱸ ᱫᱟᱲᱮᱭᱟᱜᱼᱟ᱾ ᱛᱚ ᱥᱟᱵᱫᱷᱟᱱ ᱨᱮ ᱛᱟᱦᱮᱸ ᱵᱷᱟᱹᱜᱤ ᱵᱟ, ᱛᱤᱱᱟᱹᱜ ᱟᱵᱚ ᱥᱟᱵᱫᱷᱟᱱ ᱨᱮ ᱛᱟᱦᱮᱸ ᱫᱟᱲᱮᱭᱟᱜᱼᱟ ᱵᱚ, ᱛᱤᱱᱟᱹᱜ ᱟᱵᱚ ᱥᱮᱯᱴᱤ ᱨᱮ ᱛᱟᱦᱮᱸ ᱫᱟᱲᱮᱭᱟᱜᱼᱟ ᱵᱚ, ᱚᱱᱟᱜᱮ ᱟᱵᱚ ᱪᱮᱥᱴᱟᱭᱟᱵᱚ ᱥᱮ ᱴᱨᱟᱭᱟᱵᱚ᱾ ᱛᱚ ᱜᱟᱛᱮ ᱠᱚ ᱧᱮᱞ ᱯᱮ, ᱚᱱᱠᱟ ᱯᱨᱚᱵᱞᱮᱢ ᱨᱮ ᱦᱩᱭᱩᱜ ᱨᱮᱦᱚᱸ ᱪᱤᱠᱟᱹᱭᱟᱢ, ᱡᱟᱦᱟᱸ ᱦᱩᱭ ᱠᱟᱱᱟ ᱚᱱᱟ ᱫᱚ ᱦᱩᱭ ᱠᱟᱱᱟ᱾ ᱛᱚ ᱧᱮᱞ ᱢᱮ, ᱠᱟᱛᱷᱟ ᱫᱚ ᱦᱩᱭᱩᱜ ᱠᱟᱱᱟ ᱤᱱᱟᱹᱜᱮ ᱡᱮ ᱢᱤᱫᱴᱤᱡ ᱪᱮᱱᱮᱞ ᱡᱩᱫᱤ ᱴᱟᱨᱢᱤᱱᱮᱴᱚᱜᱼᱟ, ᱤᱧᱟᱹᱜ ᱦᱩᱭᱩᱜ, ᱟᱢᱟᱜ ᱦᱩᱭᱩᱜ, ᱥᱮ ᱤᱧ ᱟᱢ ᱞᱮᱠᱟᱱ ᱟᱨᱚ ᱱᱚᱝᱠᱟ ᱟᱭᱢᱟ ᱠᱨᱤᱭᱮᱴᱟᱨ ᱦᱩᱭᱩᱜ, ᱡᱟᱦᱟᱸᱭᱟᱜ ᱜᱮ ᱡᱩᱫᱤ ᱪᱮᱱᱮᱞ ᱱᱚᱝᱠᱟ ᱯᱚᱡᱤᱥᱚᱱ ᱨᱮ ᱦᱩᱭᱩᱜᱼᱟ, ᱧᱩᱨᱩᱜᱼᱟ, ᱥᱮ ᱪᱮᱱᱮᱞ ᱦᱚᱸ ᱡᱩᱫᱤ ᱱᱚᱝᱠᱟ ᱴᱟᱨᱢᱤᱱᱮᱴᱚᱜᱼᱟ, ᱥᱮ ᱢᱚᱱᱮᱨᱮ ᱟᱹᱰᱤ ᱫᱩᱠ ᱵᱩᱡᱷᱟᱹᱜᱼᱟ᱾ ᱤᱧ ᱵᱩᱡᱽ ᱫᱟᱲᱮᱭᱟᱜ ᱠᱟᱱᱟ ᱱᱤᱛᱚᱜ ᱥᱟᱱᱛᱟᱲᱤ ᱴᱮᱠᱱᱤᱠᱮᱞ ᱫᱟᱫᱟ ᱢᱚᱱᱮᱨᱮ ᱟᱹᱰᱤ ᱠᱚᱥᱴᱚ ᱵᱩᱡᱷᱟᱹᱜ ᱠᱟᱱᱟ᱾ ᱛᱚ ᱜᱟᱹᱞᱛᱤ ᱫᱚ ᱪᱮᱫ ᱤᱧ ᱞᱟᱹᱭᱟ, ᱜᱟᱹᱞᱛᱤ ᱫᱚ ᱱᱤᱡᱮᱨᱟᱜ ᱫᱳᱥ ᱛᱮᱜᱮ ᱱᱚᱝᱠᱟ ᱦᱩᱭ ᱠᱟᱱᱟ᱾ ᱛᱚ ᱚᱱᱟ ᱫᱚ ᱟᱢ ᱦᱚᱸ ᱵᱟᱞᱟᱝ ᱫᱳᱥᱮᱫ ᱢᱮᱭᱟ ᱡᱮ ᱟᱢᱟᱜ ᱫᱳᱥ ᱠᱷᱟᱹᱛᱤᱨ ᱛᱮ, ᱠᱤᱱᱛᱩ ᱠᱟᱛᱷᱟ ᱫᱚ ᱦᱩᱭᱩᱜ ᱠᱟᱱᱟ ᱤᱧᱟᱹᱜ ᱪᱮᱱᱮᱞ ᱨᱮᱦᱚᱸ, ᱢᱟᱱᱮ ᱤᱧ ᱦᱚᱸ ᱡᱩᱫᱤ ᱱᱚᱝᱠᱟ ᱦᱚᱭᱛᱳᱧ ᱧᱮᱞ ᱠᱟᱜᱼᱟ ᱡᱮ ᱤᱧᱟᱹᱜ ᱪᱮᱱᱮᱞ ᱨᱮ ᱡᱩᱫᱤ ᱟᱹᱰᱤ ᱜᱟᱱ ᱪᱮᱱᱮᱞ ᱞᱚᱜ ᱤᱱ ᱠᱚᱨᱟ ᱛᱟᱦᱮᱸ ᱠᱚᱜᱼᱟ, ᱤᱧ ᱦᱚᱸ ᱡᱩᱫᱤ ᱱᱚᱝᱠᱟ ᱠᱟᱱᱟ, ᱤᱧ ᱦᱚᱸ ᱦᱚᱭᱛᱳ ᱚᱱᱟ ᱵᱟᱝ ᱦᱩᱭ ᱠᱚᱜᱼᱟ, ᱤᱧ ᱥᱟᱞᱟᱜ ᱦᱚᱸ ᱱᱚᱝᱠᱟ ᱦᱩᱭ ᱦᱚᱸ ᱫᱟᱲᱮ ᱠᱚᱜᱼᱟ᱾ ᱛᱚ ᱜᱟᱛᱮ ᱠᱚ ᱧᱮᱞ ᱯᱮ, ᱡᱟᱦᱟᱸ ᱦᱩᱭ ᱠᱟᱱᱟ ᱱᱚᱣᱟ ᱫᱚ ᱦᱩᱭ ᱠᱟᱱᱟ᱾ ᱛᱚ ᱤᱧ ᱟᱥᱟᱭ ᱫᱟᱹᱧ ᱡᱮ ᱪᱮᱱᱮᱞ ᱴᱟᱜ ᱡᱟᱛᱮ ᱡᱩᱫᱤ ᱢᱟᱱᱮ ᱨᱤᱠᱚᱵᱷᱟᱨᱤ, ᱡᱩᱫᱤ ᱪᱮᱱᱮᱞ ᱴᱟᱜ ᱟᱨᱚ ᱢᱚᱱᱤᱴᱟᱭᱡᱮᱥᱚᱱ ᱚᱱᱚᱜᱼᱟ, ᱛᱚ ᱟᱹᱰᱤ ᱱᱟᱯᱟᱭᱚᱜᱼᱟ᱾ ᱛᱚ ᱚᱱᱟ ᱞᱟᱹᱜᱤᱫ ᱮᱯᱞᱟᱭ ᱦᱚᱸ ᱮᱯᱞᱟᱭ ᱠᱟᱫᱟᱭ, ᱚᱱᱟ ᱛᱤᱥ ᱦᱩᱭᱩᱜᱼᱟ ᱥᱮ ᱵᱟᱝ ᱦᱩᱭᱩᱜᱼᱟ ᱚᱱᱟ ᱫᱚ ᱵᱟᱝ ᱤᱧ ᱞᱟᱹᱭ ᱫᱟᱲᱮᱭᱟᱜ ᱠᱟᱱᱟ᱾ ᱛᱚ ᱚᱱᱟ ᱫᱚ ᱟᱡ ᱜᱮ ᱵᱟᱲᱟᱭᱟᱭ, ᱥᱮ ᱚᱱᱟ ᱥᱟᱱᱛᱟᱲᱤ ᱴᱮᱠᱱᱤᱠᱮᱞ ᱫᱟᱫᱟ ᱜᱮ ᱞᱟᱹᱭ ᱫᱟᱲᱮᱭᱟᱜᱼᱟᱭ ᱡᱮ ᱟᱡᱟᱜ ᱪᱮᱱᱮᱞ ᱡᱩᱫᱤ ᱢᱚᱱᱤᱴᱟᱭᱡᱮᱥᱚᱱ ᱚᱱᱚᱜᱼᱟ, ᱯᱷᱤᱨ ᱥᱮ ᱟᱨᱚ ᱡᱩᱫᱤ ᱮᱰ ᱠᱚ ᱮᱢᱟᱭ, ᱛᱟᱦᱚᱞᱮ ᱵᱷᱟᱵᱟᱭᱟᱹᱧ ᱡᱮ ᱚᱱᱟ ᱪᱮᱱᱮᱞ ᱢᱚᱱᱤᱴᱟᱭᱡᱮᱥᱚᱱ ᱚᱱ ᱤᱭᱩᱴᱩᱵᱽ ᱮᱢᱚᱜᱼᱟ, ᱟᱨ ᱡᱩᱫᱤ ᱵᱟᱭ ᱮᱢᱚᱜ ᱠᱷᱟᱱ ᱟᱨ ᱪᱤᱠᱟᱹᱭᱟᱵᱚ, ᱠᱳᱱᱳ ᱠᱚᱨᱟᱣ ᱵᱟᱹᱪᱩᱜᱼᱟ᱾ ᱵᱟᱭ ᱮᱢᱚᱜ ᱠᱷᱟᱱ ᱥᱟᱱᱛᱟᱲᱤ ᱴᱮᱠᱱᱤᱠᱮᱞ ᱫᱟᱫᱟ, ᱤᱧᱟᱹᱜ ᱯᱟᱦᱴᱟ ᱥᱮᱱ ᱠᱷᱚᱱ ᱢᱤᱫᱴᱮᱱ ᱠᱟᱛᱷᱟ ᱜᱤᱧ ᱥᱮᱭᱟᱨ ᱟᱢᱟ ᱡᱮ ᱟᱨ ᱢᱤᱫᱴᱮᱱ ᱟᱢ ᱱᱤᱭᱩ ᱪᱮᱱᱮᱞ ᱠᱨᱤᱭᱮᱴ ᱢᱮ, ᱥᱟᱱᱛᱟᱲᱤ ᱵᱞᱚᱜ ᱪᱮᱱᱮᱞ ᱢᱟ ᱡᱮᱨᱚᱠᱚᱢ ᱢᱮᱱᱟᱜ ᱛᱟᱢᱟ ᱢᱮᱱᱟᱜ ᱛᱟᱢᱟ, ᱟᱨ ᱢᱤᱫᱴᱮᱱ ᱱᱤᱭᱩ ᱪᱮᱱᱮᱞ ᱠᱨᱤᱭᱮᱴ ᱢᱮ᱾ ᱪᱮᱫᱟᱜ ᱥᱮ ᱪᱮᱱᱮᱞ ᱠᱷᱩᱞᱟᱹᱣ ᱞᱮᱠᱷᱟᱱ ᱯᱨᱚᱵᱞᱮᱢ ᱫᱚ ᱵᱟᱹᱪᱩᱜᱼᱟ, ᱠᱟᱨᱚᱱ ᱱᱚᱣᱟ ᱪᱮᱱᱮᱞ ᱫᱚ ᱮᱠᱷᱚᱱ ᱰᱤᱢᱚᱱᱤᱴᱟᱭᱡᱮᱥᱚᱱ ᱠᱟᱱᱟ, ᱛᱤᱥ ᱚᱱᱚᱜᱼᱟ ᱮᱠᱷᱚᱱ ᱚᱱᱟ ᱟᱥᱟ ᱨᱮᱢ ᱫᱩᱲᱩᱵ ᱠᱚᱜᱼᱟ ᱚᱱᱠᱟ ᱢᱟ ᱵᱟᱝᱟ᱾ ᱟᱢ ᱢᱟ ᱡᱮᱦᱮᱛᱩ ᱵᱷᱤᱰᱤᱭᱳᱢ ᱟᱯᱞᱳᱰ ᱮᱫᱼᱟ ᱥᱮ ᱛᱮᱭᱟᱨ ᱤᱫᱤᱭᱮᱫᱟᱢ, ᱚᱱᱟ ᱠᱷᱟᱹᱛᱤᱨ ᱛᱮ ᱤᱧᱟᱹᱜ ᱯᱟᱦᱴᱟ ᱥᱮᱱ ᱠᱷᱚᱱ ᱟᱢ ᱥᱟᱡᱮᱥᱴ ᱢᱮᱭᱟ ᱞᱟᱝ ᱡᱮ ᱢᱤᱫᱴᱤᱝ ᱪᱮᱱᱮᱞ ᱰᱤᱢᱚᱱᱤᱴᱟᱭᱡᱮᱥᱚᱱ ᱠᱟᱱᱟ, ᱪᱤᱠᱟᱹ ᱠᱟᱱᱟ, ᱚᱱᱟ ᱢᱟ ᱟᱢ ᱤᱭᱩᱴᱩᱵᱽ ᱴᱷᱮᱱ ᱨᱤᱵᱷᱤᱭᱩ ᱴᱷᱮᱱ ᱵᱷᱮᱡᱟ ᱠᱟᱫᱟᱢ, ᱚᱱᱟ ᱡᱩᱫᱤ ᱨᱤᱵᱷᱤᱭᱩ ᱴᱟᱜ ᱡᱩᱫᱤ ᱥᱟᱠᱥᱮᱥᱚᱜ ᱛᱟᱢᱟ ᱥᱮ ᱚᱱᱟ ᱪᱮᱱᱮᱞ ᱴᱟᱜ ᱡᱩᱫᱤ ᱟᱨᱚ ᱢᱟᱱᱮ ᱴᱷᱤᱠᱚᱜ ᱛᱟᱢᱟ, ᱯᱨᱚᱥᱮᱥᱤᱝ ᱨᱮ ᱱᱤᱛᱚᱜ ᱢᱮᱱᱟᱜᱼᱟ, ᱛᱚ ᱚᱱᱟ ᱴᱷᱤᱠ ᱦᱚᱸ ᱫᱟᱲᱮᱭᱟᱜᱼᱟ᱾ ᱟᱫᱚ ᱵᱟᱝ ᱴᱷᱤᱠᱚᱜᱼᱟ ᱟᱨ ᱢᱤᱫᱴᱮᱱ ᱚᱱᱠᱟ ᱦᱚᱸ ᱠᱟᱛᱷᱟ ᱵᱟᱝ ᱠᱟᱱᱟ, ᱛᱚᱵᱮ ᱴᱷᱤᱠ ᱦᱚᱸ ᱫᱟᱲᱮᱭᱟᱜᱼᱟ᱾ ᱛᱚᱵᱮ ᱤᱭᱩᱴᱩᱵᱽ ᱨᱮᱱᱟᱜ ᱪᱮᱫ ᱞᱮᱠᱟ ᱮᱠᱷᱚᱱ ᱵᱮᱯᱟᱨ ᱠᱟᱱᱟ, ᱤᱭᱩᱴᱩᱵᱽ ᱨᱮᱱᱟᱜ ᱪᱮᱫ ᱞᱮᱠᱟ ᱨᱩᱞᱥ ᱠᱟᱱᱟ, ᱤᱭᱩᱴᱩᱵᱽ ᱨᱮᱱᱟᱜ ᱪᱮᱫ ᱞᱮᱠᱟ ᱮᱠᱷᱚᱱ ᱤᱭᱩᱴᱩᱵᱽ ᱜᱮ ᱵᱟᱲᱟᱭᱟ, ᱤᱭᱩᱴᱩᱵᱽ ᱴᱤᱢ ᱜᱮ ᱵᱟᱲᱟᱭᱟᱠᱚ ᱟᱢᱟᱜ ᱪᱮᱱᱮᱞ ᱮᱢᱚᱜᱼᱟᱭ ᱥᱮ ᱵᱟᱭ ᱮᱢᱚᱜᱼᱟ, ᱚᱱᱟ ᱫᱚ ᱤᱧ ᱦᱚᱸ ᱵᱟᱝ ᱞᱟᱹᱭ ᱫᱟᱲᱮᱭᱟᱜᱼᱟ, ᱟᱢ ᱦᱚᱸ ᱵᱟᱝ ᱞᱟᱹᱭ ᱫᱟᱲᱮᱭᱟᱜᱼᱟ᱾ ᱚᱱᱟ ᱫᱚ ᱤᱭᱩᱴᱩᱵᱽ ᱟᱨ ᱢᱟᱱᱮ ᱚᱱᱟ ᱫᱚ ᱤᱭᱩᱴᱩᱵᱽ ᱴᱷᱮᱱ ᱜᱮ ᱟᱲᱟᱜ ᱜᱤᱰᱤ ᱠᱟᱜ ᱢᱮ᱾ ᱛᱚ ᱤᱧ ᱟᱥᱟᱭ ᱫᱟᱹᱧ ᱡᱟᱛᱮ ᱚᱱᱟ ᱨᱮᱱᱟᱜ ᱥᱚᱞᱤᱭᱩᱥᱚᱱ ᱞᱚᱜᱚᱱ ᱜᱮ ᱩᱰᱩᱠᱚᱜ ᱢᱟ, ᱟᱨ ᱵᱟᱝ ᱩᱰᱩᱠᱚᱜ ᱨᱮᱦᱚᱸ ᱛᱚ ᱤᱧᱟᱹᱜ ᱯᱟᱦᱴᱟ ᱥᱮᱫ ᱟᱢ ᱢᱤᱫᱴᱮᱱ ᱠᱟᱛᱷᱟ ᱜᱤᱧ ᱥᱮᱭᱟᱨ ᱟᱢᱟ ᱥᱮ ᱢᱤᱫᱴᱮᱱ ᱠᱟᱛᱷᱟ ᱜᱤᱧ ᱞᱟᱹᱭ ᱟᱢᱟ, ᱢᱤᱫᱴᱮᱱ ᱠᱟᱛᱷᱟ ᱜᱤᱧ ᱥᱟᱡᱮᱥᱴ ᱢᱮᱭᱟ ᱡᱮ ᱟᱨ ᱢᱤᱫᱴᱮᱱ ᱪᱮᱱᱮᱞ, ᱟᱨ ᱢᱤᱫᱴᱮᱱ ᱡᱮᱨᱚᱠᱚᱢ ᱴᱮᱠ ᱪᱮᱱᱮᱞ ᱥᱮ ᱡᱮᱨᱚᱠᱚᱢ ᱱᱤᱭᱩᱡᱽ ᱨᱤᱞᱮᱴᱮᱰ ᱪᱮᱱᱮᱞ ᱞᱟᱲᱟ ᱞᱮᱫ ᱛᱟᱦᱮᱸᱫ ᱮᱢ, ᱤᱱᱟᱹ ᱥᱟᱱᱛᱟᱲᱤ ᱴᱮᱠᱱᱤᱠᱮᱞ ᱪᱮᱱᱮᱞ, ᱱᱚᱝᱠᱟ ᱜᱮ ᱟᱨ ᱢᱤᱫᱴᱮᱱ ᱪᱮᱱᱮᱞ ᱠᱨᱤᱭᱮᱴ ᱛᱟᱵᱚᱱ ᱢᱮ᱾ ᱛᱚ ᱠᱨᱤᱭᱮᱴ ᱞᱮᱠᱷᱟᱱ ᱵᱷᱟᱜᱮᱭᱟ, ᱡᱮ ᱪᱮᱫᱟᱜ ᱥᱮ ᱱᱚᱣᱟ ᱪᱮᱱᱮᱞ ᱢᱟ ᱮᱢᱱᱤᱛᱮ ᱮᱠᱷᱚᱱ ᱰᱤᱢᱚᱱᱤᱴᱟᱭᱡᱮᱥᱚᱱ ᱜᱮᱭᱟ, ᱦᱟᱱᱟ ᱪᱮᱱᱮᱞ ᱨᱮ ᱵᱷᱤᱰᱤᱭᱳ ᱟᱯᱞᱳᱰ ᱤᱫᱤ ᱦᱟᱛᱟᱲᱟᱢ, ᱵᱟᱲᱟᱭᱟᱢ ᱛᱚ᱾ ᱱᱚᱝᱠᱟ ᱜᱮ ᱥᱤᱝᱨᱟᱹᱭ ᱫᱟᱫᱟ ᱰᱤᱜᱽᱨᱤ ᱵᱤᱴᱮᱠ ᱡᱚᱠᱷᱚᱱ ᱪᱮᱱᱮᱞ ᱦᱮᱠ ᱞᱮᱱ ᱛᱟᱭᱟ, ᱩᱱᱠᱤᱱ ᱪᱤᱠᱟᱹ ᱞᱮᱫᱟ ᱠᱤᱱ? ᱛᱚᱠᱷᱚᱱ ᱟᱨ ᱢᱤᱫᱴᱮᱱ ᱥᱟᱱᱛᱟᱞᱤ ᱠᱤᱰᱥ ᱧᱩᱛᱩᱢ ᱛᱮ ᱟᱨ ᱢᱤᱫᱴᱮᱱ ᱰᱤᱜᱽᱨᱤ ᱥᱚᱨᱮᱱ ᱧᱩᱛᱩᱢ ᱛᱮ ᱢᱤᱫᱴᱮᱱ ᱪᱮᱱᱮᱞ ᱠᱨᱤᱭᱮᱴ ᱞᱮᱫᱟ ᱠᱤᱱ, ᱡᱮᱦᱮᱛᱩ ᱦᱮᱠ ᱞᱮᱱ ᱛᱟᱹᱠᱤᱱᱟ ᱟᱨ ᱵᱷᱤᱰᱤᱭᱳ ᱠᱚ ᱚᱠᱟᱨᱮ ᱟᱯᱞᱳᱰ ᱟᱹᱠᱤᱱ, ᱚᱱᱟ ᱠᱷᱟᱹᱛᱤᱨ ᱛᱮ ᱟᱨ ᱢᱤᱫᱴᱮᱱ ᱪᱮᱱᱮᱞ ᱠᱨᱤᱭᱮᱴ ᱞᱮᱫᱟ ᱠᱤᱱ᱾ ᱱᱚᱝᱠᱟ ᱜᱮ ᱟᱢ ᱦᱚᱸ ᱱᱚᱝᱠᱟ ᱜᱮ ᱠᱚᱨᱟᱣ ᱦᱩᱭᱩᱜ ᱛᱟᱢᱟ, ᱱᱚᱝᱠᱟ ᱟᱢ ᱫᱚ ᱵᱟᱝᱟ, ᱚᱱᱠᱟ ᱜᱮ ᱡᱟᱦᱟᱸᱭᱟᱜ ᱪᱮᱱᱮᱞ ᱜᱮ ᱱᱚᱝᱠᱟ ᱡᱩᱫᱤ ᱯᱚᱡᱤᱥᱚᱱ ᱨᱮ ᱧᱩᱨᱩᱜᱼᱟ ᱥᱮ ᱱᱚᱝᱠᱟ ᱡᱩᱫᱤ ᱯᱨᱚᱵᱞᱮᱢ ᱨᱮ ᱦᱩᱭᱩᱜ ᱛᱟᱠᱚᱣᱟ, ᱩᱱᱠᱩ ᱦᱚᱸ ᱱᱩᱠᱩ ᱵᱷᱟᱹᱭ ᱠᱚ, ᱱᱩᱠᱩ ᱫᱟᱫᱟ ᱠᱚ, ᱱᱩᱠᱩ ᱫᱤᱫᱤ ᱛᱟᱠᱚ ᱤᱱᱟᱹ ᱠᱟᱛᱷᱟ ᱜᱤᱧ ᱢᱮᱱᱟ ᱠᱚᱣᱟ ᱡᱮ ᱟᱯᱮ ᱦᱚᱸ ᱤᱱᱠᱟᱹ ᱜᱮ ᱠᱚᱨᱟᱭᱟᱯᱮ᱾ ᱡᱩᱫᱤ ᱵᱟᱭ ᱪᱟᱱᱥ ᱪᱮᱱᱮᱞ ᱡᱩᱫᱤ ᱤᱡᱟᱹᱜ ᱛᱟᱯᱮᱭᱟ, ᱛᱚ ᱜᱟᱛᱮ ᱠᱚ ᱧᱮᱞ ᱯᱮ, ᱪᱮᱱᱮᱞ ᱫᱚ ᱱᱚᱝᱠᱟ ᱯᱚᱡᱤᱥᱚᱱ ᱨᱮ ᱪᱮᱫ ᱞᱮᱠᱟ ᱠᱟᱛᱮ ᱦᱩᱭᱮᱱ ᱛᱟᱭᱟ ᱥᱮ ᱱᱚᱝᱠᱟ ᱛᱮ ᱪᱤᱠᱟᱹᱛᱮ ᱱᱚᱝᱠᱟ ᱦᱩᱭᱮᱱ ᱛᱟᱭᱟ, ᱟᱯᱮ ᱡᱩᱫᱤ ᱱᱚᱣᱟ ᱨᱮᱱᱟᱜ ᱠᱟᱨᱚᱱ ᱯᱟᱸᱡᱟᱭ ᱯᱮ ᱥᱮ ᱱᱚᱣᱟ ᱨᱮᱱᱟᱜ ᱢᱟᱱᱮ ᱟᱯᱮ ᱢᱚᱱᱮ ᱨᱮ ᱦᱚᱭᱛᱳ ᱠᱚᱥᱪᱮᱱ ᱛᱟᱦᱮᱱᱟ ᱡᱮ ᱪᱤᱠᱟᱹᱛᱮ ᱱᱚᱝᱠᱟ ᱦᱩᱭᱮᱱ ᱛᱟᱭᱟ ᱪᱮᱱᱮᱞ᱾ ᱛᱚ ᱥᱟᱱᱛᱟᱲᱤ ᱴᱮᱠᱱᱤᱠᱮᱞ ᱫᱟᱫᱟ ᱡᱟᱦᱟᱸ ᱠᱟᱛᱷᱟᱭ ᱞᱟᱹᱭ ᱞᱮᱫᱤᱧᱟᱭ, ᱚᱱᱟ ᱠᱟᱛᱷᱟ ᱜᱮ ᱤᱧ ᱟᱯᱮᱧ ᱥᱮᱭᱟᱨ ᱟᱯᱮ ᱠᱟᱱᱟ᱾ ᱧᱮᱞ ᱢᱮ, ᱱᱚᱝᱠᱟ ᱦᱩᱭ ᱠᱟᱱ ᱛᱟᱭᱟ, ᱚᱱᱟ ᱯᱨᱚᱵᱞᱮᱢ ᱫᱚ ᱪᱮᱫ ᱞᱮᱠᱟ ᱠᱟᱛᱮ ᱦᱩᱭᱮᱱ ᱛᱟᱭᱟ? ᱧᱮᱞ ᱢᱮ, ᱥᱟᱵ ᱢᱮ ᱤᱧᱟᱹᱜ ᱤᱭᱩᱴᱩᱵᱽ ᱪᱮᱱᱮᱞ ᱨᱮ ᱟᱹᱰᱤ ᱦᱚᱲᱟᱜ ᱡᱤᱢᱮᱞ ᱢᱮᱱᱟᱜᱼᱟ, ᱛᱚ ᱟᱹᱰᱤ ᱦᱚᱲᱟᱜ ᱡᱤᱢᱮᱞ ᱛᱮᱜᱮ ᱤᱭᱩᱴᱩᱵᱽ ᱪᱮᱱᱮᱞ ᱫᱚ ᱠᱚᱨᱟᱣ ᱢᱮᱱᱟᱜᱼᱟ ᱥᱮ ᱞᱚᱜᱤᱱ ᱠᱚᱨᱟᱣ ᱢᱮᱱᱟᱜᱼᱟ᱾ ᱮᱵᱟᱨᱮ ᱥᱟᱵ ᱢᱮ ᱤᱧ ᱢᱟᱱᱮ ᱚᱠᱟ ᱢᱟᱱᱮ ᱢᱤᱫᱴᱤᱝ ᱪᱮᱱᱮᱞ ᱥᱟᱱᱛᱟᱲᱤ ᱴᱮᱠᱱᱤᱠᱮᱞ ᱫᱟᱫᱟ ᱢᱤᱫᱴᱤᱝ ᱵᱷᱤᱰᱤᱭᱳ ᱵᱮᱱᱟᱣ ᱞᱮᱫᱼᱟ, ᱯᱷᱮᱠ ᱠᱚᱯᱤᱨᱟᱭᱤᱴ ᱠᱞᱮᱢ ᱪᱮᱫ ᱞᱮᱠᱟ ᱠᱟᱛᱮ ᱦᱟᱴᱟᱭᱟᱠᱚ ᱥᱮ ᱯᱷᱮᱠ ᱠᱚᱯᱤᱨᱟᱭᱤᱴ, ᱚᱱᱠᱟ ᱜᱮ ᱢᱤᱫᱴᱤᱝ ᱵᱷᱤᱰᱤᱭᱳ ᱛᱮᱭᱟᱨᱟ᱾ ᱮᱵᱟᱨᱮ ᱱᱚᱣᱟ ᱵᱷᱤᱰᱤᱭᱳ ᱨᱮ ᱢᱟᱱᱮ ᱚᱠᱚᱭᱟᱜ ᱤᱭᱩᱴᱩᱵᱽ ᱪᱮᱱᱮᱞ ᱛᱮ ᱛᱟᱦᱮᱸ ᱠᱟᱱ ᱛᱟᱭᱟ ᱯᱷᱮᱠ ᱠᱚᱯᱤᱨᱟᱭᱤᱴ ᱠᱞᱮᱢ, ᱮᱵᱟᱨᱮ ᱚᱱᱟ ᱪᱮᱱᱮᱞ ᱨᱮᱱᱟᱜ ᱵᱷᱤᱰᱤᱭᱳ ᱢᱟᱱᱮ ᱦᱟᱴᱟᱣ ᱞᱟᱹᱜᱤᱫ ᱮᱵᱟᱨᱮ ᱦᱟᱱᱟ ᱡᱤᱢᱮᱞ ᱛᱮ ᱵᱟᱝ, ᱢᱟᱱᱮ ᱤᱭᱩᱴᱩᱵᱽ ᱴᱤᱢ ᱴᱷᱮᱱ ᱵᱟᱝ ᱨᱤᱯᱳᱨᱴ ᱠᱟᱛᱮᱫ, ᱢᱟᱱᱮ ᱯᱷᱨᱚᱢ ᱵᱟᱝ ᱯᱷᱤᱞᱟᱯ ᱠᱟᱛᱮᱫ, ᱢᱟᱱᱮ ᱟᱭᱟᱜ ᱥᱟᱱᱛᱟᱲᱤ ᱴᱮᱠᱱᱤᱠᱮᱞ ᱫᱟᱫᱟ ᱪᱮᱱᱮᱞ ᱛᱮ ᱯᱷᱤᱞᱟᱯ ᱟᱠᱟᱫᱟᱭ᱾ ᱮᱵᱟᱨᱮ ᱱᱚᱣᱟ ᱜᱮ ᱜᱟᱹᱞᱛᱤᱴᱟ ᱦᱩᱭ ᱠᱟᱱᱟ᱾ ᱜᱟᱹᱞᱛᱤ ᱫᱚ ᱚᱱᱠᱟ ᱦᱩᱭ ᱠᱟᱱᱟ, ᱢᱟᱱᱮ ᱠᱨᱳᱢ ᱨᱮ ᱥᱟᱵ ᱢᱮ ᱤᱧᱟᱹᱜ ᱢᱤᱫᱴᱤᱝ ᱡᱤᱢᱮᱞ ᱛᱮ ᱞᱚᱜᱤᱱ ᱠᱚᱨᱟ ᱢᱮᱱᱟᱜᱼᱟ, ᱮᱵᱟᱨᱮ ᱚᱱᱟ ᱢᱟᱱᱮ ᱮᱵᱟᱨᱮ ᱚᱱᱟ ᱢᱟ ᱟᱹᱣᱨᱤ ᱞᱚᱠᱠᱷᱚᱭᱟᱭ, ᱮᱵᱟᱨᱮ ᱚᱱᱟᱴᱟᱜ ᱵᱟᱝ ᱫᱤᱥᱟᱹ ᱟᱠᱟᱫ ᱛᱮᱜᱮ ᱵᱷᱮᱡᱟ ᱞᱮᱜᱼᱟ, ᱵᱮᱥ ᱤᱱᱟᱹ ᱠᱷᱟᱹᱛᱤᱨ ᱛᱮ ᱱᱚᱝᱠᱟ ᱜᱮ ᱦᱩᱭ ᱠᱟᱱᱟ᱾ ᱟᱨ ᱥᱟᱱᱛᱟᱞᱤ ᱴᱮᱠᱱᱤᱠᱮᱞ ᱫᱚ ᱟᱡ ᱦᱚᱸ ᱢᱮᱱ ᱠᱟᱫᱟᱭ ᱡᱮ ᱜᱟᱹᱞᱛᱤ ᱫᱚ ᱤᱧᱟᱹᱜ ᱜᱮ ᱦᱩᱭ, ᱜᱟᱹᱞᱛᱤ ᱫᱚ ᱟᱭᱟᱜ ᱜᱮ ᱦᱩᱭ ᱠᱟᱱ ᱛᱟᱭᱟ᱾ ᱛᱚᱵᱮ ᱧᱮᱞ ᱯᱮ, ᱜᱟᱹᱞᱛᱤ ᱫᱚ ᱚᱱᱠᱟ ᱦᱩᱭᱩᱜ ᱜᱮᱭᱟ᱾ ᱤᱧᱟᱹᱜ ᱪᱮᱱᱮᱞ ᱨᱮ ᱡᱩᱫᱤ ᱚᱱᱠᱟ ᱠᱨᱳᱢ ᱵᱨᱟᱣᱡᱟᱨ ᱨᱮ ᱡᱩᱫᱤ ᱤᱧᱟᱹᱜ ᱡᱤᱢᱮᱞ ᱞᱚᱜᱤᱱ ᱠᱚᱨᱟ ᱛᱟᱦᱮᱸ ᱠᱚᱜᱼᱟ, ᱤᱧ ᱦᱚᱸ ᱱᱚᱝᱠᱟ ᱜᱮ ᱜᱟᱹᱞᱛᱤ ᱦᱚᱸ ᱫᱟᱲᱮ ᱠᱚᱜᱼᱟ᱾ ᱚᱱᱟ ᱫᱚ ᱵᱟᱝ ᱞᱟᱹᱭ ᱫᱟᱲᱮᱭᱟᱢᱟ ᱚᱠᱚᱭᱟᱜ ᱮᱠᱷᱚᱱ ᱛᱤᱨᱮ ᱜᱟᱹᱞᱛᱤ ᱦᱩᱭᱩᱜᱼᱟ᱾ ᱦᱚᱭᱛᱳ ᱟᱢ ᱢᱚᱱᱮ ᱫᱟᱢ ᱦᱟᱹᱱᱤᱭᱟᱜ ᱪᱮᱱᱮᱞ ᱨᱮ ᱠᱤᱱᱛᱩ ᱠᱟᱹᱢᱤ ᱠᱟᱱᱟ, ᱮᱵᱟᱨ ᱦᱟᱹᱱᱤᱭᱟᱜ ᱪᱮᱱᱮᱞ ᱨᱮ ᱡᱮᱨᱚᱠᱚᱢ ᱠᱟᱹᱢᱤ ᱠᱟᱱᱟ, ᱠᱨᱳᱢ ᱨᱮᱢᱟ ᱦᱚᱭᱛᱳ ᱟᱢᱟᱜ ᱡᱤᱢᱮᱞ ᱞᱚᱜᱤᱱ ᱞᱮᱭᱟᱢ, ᱮᱵᱟᱨ ᱦᱟᱹᱱᱤᱭᱟᱜ ᱪᱮᱱᱮᱞ ᱨᱮ ᱢᱟᱱᱮ ᱪᱮᱫ ᱥᱩᱭᱤᱪ ᱮᱠᱟᱣᱩᱱᱴ ᱠᱟᱛᱮ ᱠᱟᱹᱢᱤ ᱠᱟᱱᱟ᱾ ᱮᱵᱟᱨᱮ ᱚᱸᱰᱮ ᱩᱭᱦᱟᱹᱨ ᱵᱟᱹᱪᱩᱜᱼᱟ ᱡᱮ ᱢᱟᱱᱮ ᱜᱩᱜᱩᱞ ᱠᱨᱳᱢ ᱨᱮᱫᱚ ᱟᱢᱟᱜ ᱢᱮᱱ ᱡᱤᱢᱮᱞ ᱜᱮ ᱥᱟᱭᱤᱱ ᱤᱱ ᱛᱟᱦᱮᱸ ᱠᱟᱱᱟ, ᱚᱱᱮ ᱚᱱᱟᱜᱮ ᱜᱟᱹᱞᱛᱤᱴᱟ ᱦᱩᱭ ᱠᱟᱱᱟ᱾ ᱚᱱᱮ ᱚᱱᱟ ᱜᱟᱹᱞᱛᱤ ᱠᱷᱟᱹᱛᱤᱨ ᱛᱮᱜᱮ ᱱᱤᱛᱚᱜ ᱟᱭᱟᱜ ᱪᱮᱱᱮᱞ ᱢᱟᱱᱮ ᱯᱷᱚᱨᱢ ᱯᱷᱤᱞᱟᱯ ᱞᱮᱭᱟ ᱦᱟᱱᱟ ᱪᱮᱱᱮᱞ ᱛᱮ ᱯᱷᱮᱠ ᱠᱚᱯᱤᱨᱟᱭᱤᱴ, ᱢᱟᱱᱮ ᱤᱭᱩᱴᱩᱵᱽ ᱴᱷᱮᱱ ᱞᱟᱹᱭ ᱞᱮᱭᱟᱭ ᱡᱮ ᱚᱱᱮ ᱚᱱᱟ ᱪᱮ ᱢᱟᱱᱮ ᱵᱷᱤᱰᱤᱭᱳ ᱠᱚᱨᱮ ᱯᱷᱮᱠ ᱠᱚᱯᱤᱨᱟᱭᱤᱴ ᱦᱮᱱᱟᱜᱼᱟ, ᱚᱱᱟ ᱦᱟᱴᱟᱣ ᱠᱟᱜ ᱛᱤᱧ ᱯᱮ᱾ ᱮᱵᱟᱨᱮ ᱯᱷᱚᱨᱢ ᱯᱷᱤᱞᱟᱯ ᱞᱮᱭᱟᱭ, ᱮᱵᱟᱨᱮ ᱯᱷᱤᱞᱟᱯ ᱠᱟᱛᱮ ᱟᱢ ᱢᱟᱱᱮ ᱚᱠᱟ ᱪᱮᱱᱮᱞ ᱨᱮ ᱯᱷᱮᱠ ᱠᱚᱯᱤᱨᱟᱭᱤᱴ ᱠᱞᱮᱢ ᱦᱮᱡ ᱞᱮᱱᱟ, ᱱᱚᱣᱟ ᱪᱮᱱᱮᱞ ᱨᱮᱱᱟᱜ ᱡᱤᱢᱮᱞ ᱫᱚ ᱵᱟᱝ, ᱢᱟᱱᱮ ᱯᱷᱚᱨᱢ ᱯᱷᱤᱞᱟᱯ ᱠᱟᱛᱮ ᱢᱟᱱᱮ ᱮᱴᱟᱜ ᱡᱤᱢᱮᱞ ᱛᱮ ᱯᱷᱚᱨᱢ ᱯᱷᱤᱞᱟᱯ ᱠᱟᱛᱮ ᱵᱮᱥ ᱮᱸᱰᱮᱠᱷᱟᱱ ᱦᱩᱭ ᱠᱟᱱᱟ, ᱩᱞᱴᱟᱹ ᱠᱟᱱᱟ ᱟᱨ ᱪᱮᱫ, ᱢᱟᱱᱮ ᱠᱮᱥᱴᱟ ᱩᱞᱴᱟᱹ ᱡᱚᱱᱰᱤᱥ ᱩᱛᱟᱹᱨ ᱠᱟᱱᱟ, ᱱᱚᱝᱠᱟ ᱢᱟᱱᱮ ᱦᱩᱭ ᱠᱟᱱᱟ᱾ ᱮᱵᱟᱨ ᱱᱚᱝᱠᱟ ᱦᱩᱭ ᱠᱟᱱᱟ, ᱱᱚᱣᱟ ᱫᱚ ᱦᱩᱭ ᱠᱟᱱᱟ᱾ ᱮᱵᱟᱨᱮ ᱱᱚᱣᱟ ᱞᱟᱹᱜᱤᱫ ᱟᱨᱚ ᱢᱟᱱᱮ ᱥᱮᱠᱮᱱᱰ ᱵᱟᱨ ᱟᱨᱚ ᱮᱯᱞᱟᱭ ᱠᱟᱫᱟᱭ, ᱚᱱᱟ ᱯᱨᱚᱥᱮᱥᱤᱝ ᱨᱮ ᱢᱮᱱᱟᱜᱼᱟ᱾ ᱮᱠᱷᱚᱱ ᱪᱮᱫ ᱦᱩᱭᱩᱜ ᱠᱟᱱᱟ ᱵᱟᱝ ᱦᱩᱭᱩᱜ ᱠᱟᱱᱟ ᱚᱱᱟ ᱦᱚᱸ ᱟᱯᱮ ᱦᱚᱸ ᱵᱟᱲᱟᱭᱟᱯᱮ, ᱟᱨ ᱵᱷᱤᱰᱤᱭᱳ ᱛᱟᱞᱟᱛᱮ ᱟᱵᱚ ᱥᱟᱱᱛᱟᱞᱤ ᱴᱮᱠᱱᱤᱠᱮᱞ ᱫᱟᱫᱟ ᱦᱚᱸ ᱥᱮᱭᱟᱨ ᱟᱵᱚᱱᱟᱭ᱾ ᱛᱚ ᱡᱟᱦᱟᱸᱭ ᱠᱚ ᱥᱟᱱᱛᱟᱞᱤ ᱴᱮᱠᱱᱤᱠᱮᱞ ᱫᱟᱫᱟ ᱜᱮ ᱥᱟᱯᱳᱨᱴ ᱟᱭᱟ ᱯᱮ, ᱟᱯᱮ ᱦᱚᱸ ᱪᱮᱫ ᱠᱚ ᱥᱟᱯᱳᱨᱴ ᱟᱭᱟ ᱯᱮ ᱥᱮ ᱪᱮᱫ ᱠᱟ ᱥᱟᱯᱳᱨᱴ ᱟᱭ ᱠᱟᱱᱟ ᱯᱮ ᱵᱟᱝ ᱜᱤᱧ ᱞᱟᱹᱭ ᱫᱟᱲᱮᱭᱟᱜ ᱠᱟᱱᱟ᱾ ᱡᱟᱦᱟᱸᱭ ᱠᱚ ᱥᱟᱯᱳᱨᱴ ᱟᱭᱟ ᱯᱮ ᱛᱟᱦᱚᱞᱮ ᱟᱯᱮ ᱪᱮᱫ ᱩᱱᱤᱭᱟᱜ ᱨᱮ ᱪᱮᱫ ᱤᱧ ᱞᱟᱹᱭᱟ, ᱥᱟᱯᱳᱨᱴ ᱟᱯᱮ᱾ ᱟᱨ ᱡᱟᱦᱟᱸᱭ ᱠᱚ ᱡᱩᱫᱤ ᱤᱧᱟᱹᱜ ᱪᱮᱱᱮᱞ ᱨᱮ ᱱᱟᱣᱟ ᱜᱮ ᱦᱮᱡ ᱟᱠᱟᱱᱟ ᱯᱮ, ᱟᱨ ᱡᱟᱦᱟᱸᱭ ᱠᱚ ᱡᱩᱫᱤ ᱤᱧᱟᱹᱜ ᱪᱮᱱᱮᱞ ᱨᱮ ᱡᱩᱫᱤ ᱱᱟᱣᱟ ᱜᱮ ᱦᱮᱡ ᱟᱠᱟᱱᱟ ᱯᱮ, ᱤᱧᱟᱹᱜ ᱠᱟᱛᱷᱟ ᱠᱚ ᱡᱩᱫᱤ ᱵᱟᱯᱮ ᱵᱩᱡᱽ ᱫᱟᱲᱮᱭᱟᱜ ᱠᱟᱱᱟ ᱯᱮ, ᱛᱟᱦᱚᱞᱮ ᱵᱷᱤᱰᱤᱭᱳ ᱠᱚᱢᱮᱱᱴ ᱛᱟᱞᱟ ᱨᱮ ᱵᱟᱲᱟᱭ ᱦᱚᱪᱚᱱ ᱯᱮ᱾ ᱟᱨ ᱛᱮᱦᱮᱧᱟᱜ ᱵᱷᱤᱰᱤᱭᱳ ᱫᱚ ᱱᱚᱝᱠᱟ ᱜᱮ᱾ ᱟᱨ ᱡᱟᱦᱟᱸᱭ ᱜᱮ ᱡᱩᱫᱤ ᱵᱷᱤᱰᱤᱭᱳ ᱠᱚ ᱠᱚᱨᱟᱣ ᱮᱫᱟ ᱥᱮ ᱤᱭᱩᱴᱩᱵᱽ ᱡᱟᱦᱟᱸ ᱯᱞᱟᱴᱯᱷᱚᱨᱢ ᱨᱮᱜᱮ ᱟᱯᱮ ᱧᱮᱞ ᱟᱯᱮ ᱪᱮᱫ ᱞᱮᱠᱟ ᱵᱷᱟᱵᱛᱮ ᱵᱷᱤᱰᱤᱭᱳ ᱠᱚ ᱠᱚᱨᱟᱣ ᱞᱮᱠᱷᱟᱱ, ᱪᱮᱫ ᱞᱮᱠᱟ ᱵᱷᱟᱵᱛᱮ ᱠᱚᱨᱟᱣ ᱞᱮᱠᱷᱟᱱ ᱟᱯᱮ ᱪᱮᱱᱮᱞ ᱠᱚ ᱵᱟᱝ ᱴᱟᱨᱢᱤᱱᱮᱴᱚᱜᱼᱟ, ᱚᱱᱠᱟ ᱵᱟᱝ ᱜᱟᱹᱞᱛᱤᱭᱟᱯᱮ, ᱤᱧ ᱦᱚᱸ ᱵᱟᱝ ᱜᱟᱹᱞᱛᱤᱭᱟᱹᱧ, ᱟᱯᱮ ᱦᱚᱸ ᱵᱟᱝ ᱜᱟᱹᱞᱛᱤᱭᱟᱯᱮ, ᱟᱨ ᱤᱧ ᱟᱯᱮ ᱥᱟᱡᱮᱥᱴ ᱯᱮ ᱡᱟᱛᱮ ᱱᱚᱝᱠᱟ ᱵᱟᱝ ᱜᱟᱹᱞᱛᱤ ᱦᱩᱭᱩᱜ ᱢᱟ᱾ ᱛᱚ ᱦᱩᱭ ᱞᱮᱠᱷᱟᱱ ᱫᱚ ᱪᱮᱫ ᱦᱚᱸ ᱵᱟᱝ ᱪᱤᱠᱟᱹ ᱫᱟᱲᱮᱭᱟᱜᱼᱟ, ᱦᱩᱭ ᱢᱟ ᱦᱩᱭᱩᱜ, ᱦᱩᱭᱩᱜᱼᱟ ᱡᱚᱠᱷᱚᱱ ᱚᱠᱚᱭ ᱦᱚᱸ ᱵᱟᱲᱟᱭᱟ ᱡᱮ ᱟᱢᱟᱜ ᱛᱤᱨᱮ ᱦᱩᱭᱩᱜᱼᱟ, ᱦᱟᱹᱱᱤᱭᱟᱜ ᱛᱤᱨᱮ ᱦᱩᱭᱩᱜᱼᱟ, ᱚᱱᱠᱟ ᱫᱚ ᱚᱠᱚᱭ ᱦᱚᱸ ᱵᱟᱭ ᱞᱟᱹᱭ ᱫᱟᱲᱮᱭᱟᱜᱼᱟ᱾ ᱛᱚᱵᱮ ᱡᱮ ᱡᱟᱨ ᱫᱟᱭᱤᱛᱛᱚ ᱨᱮ ᱥᱮᱯᱴᱤ ᱨᱮ ᱫᱚᱦᱚᱭᱟᱵᱚᱱ, ᱚᱱᱟ ᱫᱚ ᱟᱢᱟᱜ ᱫᱟᱭᱤᱛᱛᱚ, ᱤᱧᱟᱹᱜ ᱫᱟᱭᱤᱛᱛᱚ, ᱡᱚᱛᱚ ᱦᱚᱲᱟᱜ ᱜᱮ ᱫᱟᱭᱤᱛᱛᱚ ᱠᱟᱱᱟ᱾ ᱡᱮ ᱡᱟᱨ ᱡᱮᱦᱮᱛᱩ ᱢᱤᱫᱴᱤᱡ ᱪᱮᱱᱮᱞ ᱢᱟᱱᱮ ᱪᱮᱫ ᱤᱧ ᱞᱟᱹᱭᱟ, ᱢᱟᱱᱮ ᱦᱚᱯᱚᱱ ᱠᱷᱚᱱᱟᱜ ᱥᱮᱬᱟᱭᱮᱭᱟᱢ, ᱚᱱᱟ ᱪᱮᱱᱮᱞ ᱡᱩᱫᱤ ᱴᱟᱨᱢᱤᱱᱮᱴᱚᱜᱼᱟ, ᱡᱟᱦᱟᱸ ᱢᱤᱫᱴᱤᱡ ᱟᱢᱟᱜ ᱱᱤᱡᱮᱨᱟᱜ ᱵᱷᱩᱞ ᱛᱮ ᱥᱮ ᱡᱟᱦᱟᱱᱟᱜ ᱱᱤᱡᱮᱨᱟᱜ ᱠᱟᱨᱚᱱ ᱛᱮ ᱡᱩᱫᱤ ᱟᱢᱟᱜ ᱚᱱᱟ ᱪᱮᱱᱮᱞ ᱴᱟᱨᱢᱤᱱᱮᱴᱚᱜᱼᱟ, ᱰᱤᱢᱚᱱᱮᱴᱟᱭᱡᱮᱥᱚᱱᱚᱜᱼᱟ, ᱛᱟᱦᱚᱞᱮ ᱢᱚᱱᱮ ᱨᱮ ᱪᱮᱫᱠᱟ ᱠᱚᱥᱴᱚ ᱵᱩᱡᱷᱟᱹᱜᱼᱟ, ᱫᱩᱠ ᱵᱩᱡᱷᱟᱹᱜᱼᱟ, ᱚᱱᱟ ᱫᱚ ᱚᱠᱚᱭᱟᱜ ᱪᱮᱱᱮᱞ ᱰᱤᱢᱚᱱᱮᱴᱟᱭᱡᱮᱥᱚᱱ ᱩᱱᱤ ᱜᱮ ᱮᱠᱢᱟᱛᱨᱚ ᱵᱩᱡᱽ ᱫᱟᱲᱮᱭᱟᱜᱼᱟ᱾ ᱛᱚ ᱡᱟᱦᱟᱸᱭ ᱡᱷᱚᱛᱚ ᱦᱚᱲ ᱫᱚ ᱵᱟᱠᱚ ᱵᱩᱡᱽ ᱫᱟᱲᱮᱭᱟᱜ ᱜᱮᱭᱟ ᱠᱚ᱾ ᱛᱚ ᱤᱧᱟᱹᱜ ᱯᱳᱭᱞᱳ ᱦᱚᱸ ᱟᱹᱰᱤ ᱫᱩᱠ ᱜᱤᱧ ᱵᱩᱡᱷᱟᱹᱣ ᱮᱫᱟ᱾ ᱛᱚ ᱟᱫᱚ ᱪᱮᱫ ᱦᱚᱸ ᱡᱟᱹᱥᱛᱤ ᱠᱟᱛᱷᱟ ᱵᱟᱝ ᱞᱟᱹᱭ, ᱛᱚ ᱤᱱᱟᱹ ᱠᱚ ᱠᱟᱛᱷᱟ ᱢᱮᱱ ᱠᱟᱛᱮ ᱜᱮ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱤᱱᱠᱟᱹᱜ ᱠᱟᱱᱟ᱾ ᱛᱚ ᱟᱨᱚ ᱧᱟᱯᱟᱢ ᱟᱵᱚ ᱟᱨᱚ ᱱᱮᱠᱥᱴ ᱵᱷᱤᱰᱤᱭᱳ᱾ ᱵᱷᱟᱜᱮ ᱛᱟᱦᱮᱱ ᱯᱮ, ᱱᱟᱯᱟᱭ ᱛᱟᱦᱮᱱ ᱯᱮ, ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ᱾